ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱰᱟᱹᱨᱤ ᱴᱟᱸᱜᱟ ᱥᱮᱢᱞᱮᱫ ᱯᱟᱦᱴᱟ ᱠᱷᱚᱱ ᱛᱮᱦᱮᱧ 5 ᱢᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱢᱟᱱᱟᱣ ᱥᱟᱶᱛᱮ ᱡᱚᱥ ᱚᱞᱪᱤᱠᱤ 2025 ᱟᱨ ᱥᱟᱹᱨᱤ ᱫᱷᱚᱨᱚᱢ ᱦᱮᱞᱢᱮᱞ ᱫᱤᱥᱟᱹ ᱠᱟᱛᱮ ᱡᱟᱦᱟᱸ ᱟᱠᱷᱲᱟ ᱥᱟᱯᱲᱟᱣ ᱟᱠᱟᱱ ᱫᱚ, ᱱᱚᱣᱟ ᱟᱠᱷᱲᱟ ᱨᱮᱱ ᱯᱟᱨᱥᱮᱛ ᱜᱚᱢᱠᱮ, ᱢᱟᱨᱟᱝ ᱯᱮᱲᱟ, ᱢᱟᱹᱱᱟᱱ ᱯᱮᱲᱟ, ᱱᱮᱣᱛᱟ ᱯᱮᱲᱟ ᱟᱨ ᱢᱟᱹᱡᱷᱤ ᱵᱟᱵᱟ ᱠᱚ ᱥᱟᱶᱛᱮ ᱥᱮᱴᱮᱨ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱜᱩᱱ ᱢᱟᱱᱟᱣ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱟᱨ ᱱᱚᱰᱮ ᱟᱵᱚᱨᱮᱱ ᱵᱟᱨᱭᱟ ᱜᱩᱨᱩ ᱠᱤᱱ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱚᱱᱚᱞᱤᱭᱟᱹ ᱜᱩᱨᱩ ᱥᱟᱹᱫᱷᱩ ᱨᱟᱢᱪᱟᱸᱫᱽ ᱢᱩᱨᱢᱩ, ᱥᱟᱶᱛᱮ ᱟᱵᱚᱨᱮᱱ ᱯᱟᱹᱨᱥᱤ ᱦᱩᱞᱜᱟᱹᱨᱤᱭᱟᱹ ᱡᱟᱦᱟᱸᱭ ᱫᱚ ᱱᱚᱣᱟ ᱫᱤᱥᱚᱢ ᱨᱮ ᱵᱟᱹᱱᱩᱜ ᱠᱚᱣᱟ, ᱵᱚᱸᱜᱟ ᱛᱟᱞᱟ ᱟᱠᱟᱱᱟ, ᱥᱟᱱᱟᱢ ᱠᱚ ᱤᱧ ᱯᱟᱦᱴᱟ ᱥᱮᱫ ᱠᱷᱚᱱ ᱡᱚᱦᱟᱨ ᱤᱧ ᱪᱟᱞ ᱟᱠᱚ ᱠᱟᱱᱟ᱾ ᱟᱫᱚ ᱱᱚᱰᱮ ᱟᱵᱚ ᱫᱚ ᱵᱟᱨᱭᱟ ᱠᱟᱛᱷᱟ ᱵᱚᱱ ᱜᱟᱞᱚᱪ ᱮᱫᱟ᱾ ᱢᱤᱫ ᱫᱚ ᱦᱩᱭᱩᱜ ᱠᱟᱱᱟ ᱡᱚᱥ ᱚᱞᱪᱤᱠᱤ ᱥᱮ ᱢᱤᱥᱚᱱ ᱚᱞᱪᱤᱠᱤ 2025 ᱥᱮ 2025᱾ ᱟᱨ ᱢᱤᱫᱴᱟᱝ ᱫᱚ ᱦᱩᱭᱩᱜ ᱠᱟᱱᱟ ᱥᱟᱹᱨᱤ ᱫᱷᱚᱨᱚᱢ ᱦᱮᱞᱢᱮᱞ᱾ ᱟᱫᱚ ᱛᱮᱦᱮᱧ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱠᱟᱱᱟ᱾ ᱛᱮᱦᱮᱧ ᱠᱷᱚᱱ 121 ᱥᱮᱨᱢᱟ ᱢᱟᱲᱟᱝ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱵᱚ ᱱᱚᱣᱟ ᱵᱷᱟᱨᱚᱛ ᱫᱤᱥᱚᱢ ᱨᱮᱭᱟᱜ ᱩᱲᱤᱥᱥᱟ ᱯᱚᱱᱚᱛ ᱨᱟᱭᱨᱚᱝᱯᱩᱨ ᱥᱩᱨ ᱰᱟᱦᱟᱨᱰᱤ ᱟᱛᱳ ᱨᱮᱭ ᱡᱟᱱᱟᱢ ᱞᱮᱱᱟ᱾ ᱟᱫᱚ ᱩᱱᱤ ᱜᱤᱫᱟᱹᱨ ᱵᱤᱫᱟᱹᱞ ᱨᱮᱜᱮ ᱚᱞᱚᱜ ᱥᱮ ᱤᱛᱩᱱ ᱟᱥᱲᱟ ᱨᱮ ᱪᱟᱞᱟᱣ ᱠᱟᱛᱮ ᱜᱮ ᱵᱩᱡᱷᱟᱹᱣ ᱞᱮᱫᱟ ᱡᱮ ᱥᱟᱱᱛᱟᱲᱤ ᱛᱮ ᱪᱮᱫᱟᱜ ᱵᱟᱠᱚ ᱯᱟᱲᱦᱟᱣ ᱠᱟᱱᱟ᱾ ᱩᱱᱨᱮ ᱵᱟᱰᱟᱭ ᱞᱮᱫᱟ ᱡᱮ ᱥᱟᱱᱛᱟᱲᱤ ᱛᱮᱭᱟᱜ ᱫᱚ ᱚᱞ ᱵᱟᱹᱱᱩᱜᱼᱟ᱾ ᱚᱞ ᱵᱟᱹᱱᱩᱜ ᱦᱚᱛᱮ ᱛᱮ ᱟᱵᱚᱱᱟᱜ ᱨᱚᱲ ᱛᱮᱫᱚ ᱵᱟᱠᱚ ᱯᱟᱲᱦᱟᱣ ᱠᱟᱱᱟ᱾ ᱚᱱᱟ ᱵᱟᱞᱮ ᱦᱟᱛᱟᱝ ᱨᱮ ᱦᱩᱰᱤᱧ ᱢᱤᱫᱴᱟᱝ ᱜᱤᱫᱽᱨᱟᱹ, ᱡᱟᱦᱟᱸᱭ ᱫᱚ ᱵᱟᱨ ᱠᱞᱟᱥ, ᱯᱮ ᱠᱞᱟᱥ ᱨᱮ ᱯᱟᱲᱦᱟᱜ ᱠᱟᱱ, ᱱᱚᱝᱠᱟᱱ ᱢᱤᱫᱴᱟᱝ ᱜᱤᱫᱽᱨᱟᱹ ᱩᱭᱦᱟᱹᱨ ᱧᱟᱢ ᱞᱮᱫᱟ, ᱟᱞᱮᱭᱟᱜ ᱛᱮ ᱪᱮᱫᱟᱜ ᱵᱟᱠᱚ ᱯᱟᱲᱦᱟᱣ ᱠᱟᱱᱟ? ᱩᱱ ᱠᱷᱚᱱ ᱜᱮ ᱩᱭᱦᱟᱹᱨ ᱞᱮᱫᱟ ᱡᱮ ᱟᱞᱮᱭᱟᱜ ᱚᱞ ᱪᱮᱫᱟᱜ ᱵᱟᱹᱱᱩᱜᱼᱟ, ᱟᱨ ᱢᱮᱱᱟᱜ ᱠᱷᱟᱱ ᱫᱚ ᱚᱠᱟᱨᱮ ᱢᱮᱱᱟᱜᱼᱟ, ᱥᱮ ᱪᱤᱠᱟᱹ ᱞᱮᱠᱟᱛᱮ ᱧᱟᱢ ᱜᱟᱱᱚᱜᱼᱟ᱾ ᱚᱱᱟᱜᱮ ᱟᱭᱟᱜ ᱩᱢᱮᱨ ᱡᱟᱦᱟᱸ ᱚᱠᱛᱮ 20 ᱥᱮᱨᱢᱟ ᱥᱮ 20 ᱵᱚᱪᱷᱚᱨ ᱦᱩᱭᱮᱱ ᱛᱟᱭᱟ, ᱚᱸᱰᱮ ᱜᱮᱭ ᱵᱮᱱᱟᱣ ᱥᱟᱹᱛ ᱠᱮᱫᱟ᱾ ᱛᱮᱦᱮᱧ ᱡᱟᱦᱟᱸ ᱚᱞᱪᱤᱠᱤ ᱵᱚᱱ ᱞᱟᱹᱭᱮᱫ ᱫᱚ, ᱥᱟᱱᱛᱟᱲᱤ ᱯᱟᱹᱨᱥᱤ ᱵᱚᱱ ᱚᱞᱮᱫ ᱫᱚ ᱡᱟᱦᱟᱸ ᱪᱤᱠᱤ ᱛᱮ, ᱚᱱᱟ ᱚᱞᱪᱤᱠᱤ ᱚᱞ, ᱚᱱᱟ ᱨᱮᱭᱟᱜ ᱜᱮ ᱛᱮᱦᱮᱧ 2025, 2025 ᱥᱟᱞ ᱫᱚ 100 ᱥᱮᱨᱢᱟ ᱨᱮᱵᱚᱱ ᱞᱮᱵᱮᱫ ᱩᱛᱟᱹᱨ ᱟᱠᱟᱫᱟ᱾ 1925, ᱢᱟᱱᱮ 1925 ᱥᱟᱞ ᱨᱮ ᱡᱟᱦᱟᱸ ᱚᱞ ᱮ ᱵᱮᱱᱟᱣ ᱞᱮᱫ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱚᱱᱟ ᱚᱞ ᱫᱚ ᱞᱟᱹᱭ ᱟᱠᱚ 1924 ᱥᱟᱞ ᱨᱮ, 1924 ᱥᱟᱞ ᱨᱮᱭᱟᱜ ᱚᱠᱴᱳᱵᱚᱨ ᱱᱚᱵᱷᱮᱢᱵᱚᱨ ᱥᱮᱫ ᱨᱮᱜᱮ ᱵᱮᱱᱟᱣ ᱥᱟᱹᱛ ᱠᱟᱛᱮ 1925 ᱥᱟᱞ ᱨᱮ, 1925 ᱥᱟᱞ ᱨᱮᱭᱟᱜ ᱪᱮᱢᱮᱱᱡᱩᱨᱤ ᱫᱤᱥᱚᱢ ᱩᱫᱽᱜᱟᱹᱣ ᱨᱮ ᱱᱚᱣᱟ ᱫᱚ ᱯᱩᱭᱞᱩ ᱥᱚᱫᱚᱨ ᱞᱮᱫᱟ᱾ ᱡᱷᱟᱲᱠᱷᱚᱸᱰ ᱯᱚᱱᱚᱛ ᱴᱟᱴᱟ ᱥᱩᱨ ᱯᱚᱨᱠᱟ ᱯᱨᱚᱠᱷᱚᱸᱰ ᱠᱚ ᱢᱮᱛᱟᱜᱼᱟ, ᱚᱸᱰᱮ ᱪᱮᱢᱮᱱᱡᱩᱨᱤ ᱟᱛᱳ ᱢᱮᱱᱟᱜ ᱫᱚ, ᱚᱸᱰᱮ ᱚᱱᱟ ᱥᱚᱫᱚᱨ ᱞᱮᱫᱟ᱾ ᱟᱨ ᱚᱸᱰᱮ 1925 ᱥᱟᱞ ᱮᱠ ᱛᱟᱦᱮᱸ 2025 ᱥᱟᱞ 100 ᱥᱮᱨᱢᱟ ᱥᱮᱴᱮᱨᱮᱱᱟ, 100 ᱥᱮᱨᱢᱟ ᱨᱮᱵᱚᱱ ᱞᱮᱵᱮᱫ ᱟᱠᱟᱫᱟ᱾ ᱟᱨ ᱛᱮᱦᱮᱧ ᱟᱵᱚ ᱱᱟᱣᱟ ᱢᱤᱫᱴᱮᱱ ᱠᱟᱛᱷᱟ ᱵᱚ ᱟᱸᱡᱚᱢ ᱮᱫᱟ ᱡᱮ ᱡᱚᱥ ᱚᱞᱪᱤᱠᱤ 2025 ᱥᱮ ᱢᱤᱥᱚᱱ ᱚᱞᱪᱤᱠᱤ 2025᱾ ᱟᱫᱚ ᱱᱚᱣᱟ ᱫᱚ ᱪᱮᱫ ᱠᱟᱱᱟ? ᱱᱚᱣᱟ ᱫᱚ ᱱᱚᱣᱟ ᱜᱮ ᱠᱟᱱᱟ ᱡᱮ 100 ᱥᱮᱨᱢᱟ ᱥᱮᱴᱮᱨᱮᱱᱟ, ᱟᱵᱚᱨᱮᱱ ᱦᱚᱲ ᱥᱮ ᱟᱵᱚ ᱠᱚ ᱟᱹᱰᱤ ᱦᱚᱲ ᱜᱮ ᱱᱤᱛ ᱦᱚᱸ ᱚᱞᱪᱤᱠᱤ ᱵᱟᱵᱚᱱ ᱥᱮᱬᱟ ᱟᱠᱟᱫᱟ᱾ ᱟᱵᱚᱱᱟᱜ ᱱᱚᱣᱟ ᱜᱮ ᱫᱤᱥᱟᱹ ᱠᱟᱱᱟ ᱡᱮ 100 ᱥᱮᱨᱢᱟ ᱛᱮ 100 ᱦᱚᱲ, ᱢᱟᱱᱮ 100 ᱠᱟᱲᱟ ᱦᱚᱲ, 100 ᱵᱚᱪᱷᱚᱨ ᱨᱮ 100% ᱦᱚᱲ ᱚᱞᱪᱤᱠᱤ ᱠᱚ ᱥᱮᱬᱟ ᱫᱟᱲᱮᱭᱟᱜ ᱛᱟᱵᱚᱱ ᱢᱟ᱾ ᱢᱮᱱᱠᱷᱟᱱ ᱫᱩᱠ ᱨᱮᱭᱟᱜ ᱠᱟᱛᱷᱟ ᱫᱚ ᱱᱤᱭᱟᱹ ᱜᱮ ᱠᱟᱱᱟ, ᱱᱤᱛ ᱦᱚᱸ ᱚᱱᱠᱟ ᱠᱟᱹᱢᱤ ᱵᱟᱵᱚ ᱫᱟᱲᱮ ᱠᱟᱣᱫᱟ᱾ ᱢᱤᱥᱚᱱ ᱚᱞᱪᱤᱠᱤ ᱥᱮ ᱡᱚᱥ ᱚᱞᱪᱤᱠᱤ ᱡᱟᱦᱟᱸ ᱵᱚᱱ ᱞᱟᱹᱭ ᱫᱚ, ᱱᱚᱣᱟ ᱫᱚ ᱴᱟᱨᱜᱮᱴ ᱠᱟᱱᱟ᱾ ᱴᱟᱨᱜᱮᱴ ᱫᱚ ᱚᱠᱟ ᱠᱟᱱᱟ? ᱟᱵᱚ ᱡᱟᱦᱟᱸ ᱵᱚᱸᱜᱟ ᱵᱚ ᱛᱩᱧ ᱫᱚ ᱡᱚᱥ ᱫᱚᱵᱚ, ᱪᱮᱫ ᱞᱮᱠᱟ ᱡᱚᱥ ᱠᱟᱛᱮ ᱵᱚᱱ ᱛᱩᱧ ᱫᱚ ᱚᱱᱟ ᱵᱟᱡᱟᱣ ᱞᱟᱹᱜᱤᱫ ᱛᱮ, ᱴᱷᱤᱠ ᱚᱱᱠᱟᱱᱟᱜ ᱴᱟᱨᱜᱮᱴ ᱛᱟᱵᱚᱱᱟ 2025 ᱥᱟᱞ ᱫᱚ᱾ ᱱᱚᱣᱟ 2025 ᱥᱟᱞ ᱨᱮ ᱟᱵᱚ ᱥᱟᱱᱟᱢ ᱠᱚᱜᱮ ᱡᱟᱦᱟᱸᱭ ᱠᱚ ᱱᱤᱛᱚᱜ ᱚᱞᱪᱤᱠᱤ ᱵᱟᱵᱚᱱ ᱥᱮᱬᱟ ᱟᱠᱟᱫᱟ, ᱩᱱᱠᱩ ᱚᱞᱪᱤᱠᱤ ᱵᱚᱱ ᱥᱮᱬᱟ ᱩᱛᱟᱹᱨᱟ ᱥᱮ ᱥᱮᱬᱟ ᱯᱩᱨᱟᱹᱣᱟ᱾ ᱱᱚᱣᱟ ᱜᱮ ᱦᱩᱭᱩᱜ ᱠᱟᱱᱟ ᱢᱤᱥᱚᱱ ᱚᱞᱪᱤᱠᱤ 2025 ᱥᱮ ᱥᱮ ᱡᱚᱥ ᱚᱞᱪᱤᱠᱤ 2025᱾ ᱟᱫᱚ ᱠᱟᱛᱷᱟ ᱫᱚ ᱦᱩᱭᱩᱜ ᱠᱟᱱᱟ, ᱚᱞᱪᱤᱠᱤ ᱫᱚ ᱪᱮᱫᱟᱜ ᱵᱚᱱ ᱪᱮᱫᱚᱜᱼᱟ? ᱡᱚᱛᱚ ᱦᱚᱲ ᱜᱮᱵᱚᱱ ᱞᱟᱹᱭ ᱮᱫᱟ, ᱚᱞᱪᱤᱠᱤ ᱫᱚ ᱟᱵᱚᱣᱟᱜ ᱠᱟᱱᱟ, ᱚᱞᱪᱤᱠᱤ ᱫᱚᱵᱚᱱ ᱪᱮᱫᱟᱜ ᱵᱚᱱ ᱪᱮᱫᱚᱜᱼᱟ? ᱢᱤᱫ ᱵᱟᱨ ᱠᱟᱛᱷᱟ ᱛᱮ ᱱᱚᱣᱟ ᱨᱮᱭᱟᱜ ᱛᱮᱞᱟ ᱫᱚ ᱱᱚᱣᱟ ᱠᱟᱱᱟ, ᱚᱞᱪᱤᱠᱤ ᱛᱟᱞᱟ ᱛᱮᱜᱮ ᱟᱵᱚᱱᱟᱜ ᱨᱚᱲ ᱵᱟᱧᱪᱟᱣ ᱫᱟᱲᱮᱭᱟᱜᱼᱟ᱾ ᱟᱵᱚ ᱡᱟᱦᱟᱸ ᱵᱚᱱ ᱨᱚᱲᱮᱫ ᱫᱚ, ᱤᱧ ᱡᱟᱦᱟᱸᱧ ᱨᱚᱲᱮᱫ ᱫᱚ, ᱟᱵᱚ ᱡᱟᱦᱟᱸ ᱵᱚᱱ ᱨᱚᱲ ᱠᱟᱱ ᱫᱚ, ᱱᱚᱣᱟ ᱫᱚ ᱥᱟᱱᱛᱟᱲᱤ ᱨᱚᱲ ᱵᱚᱱ ᱢᱮᱛᱟᱜ ᱠᱟᱱᱟ᱾ ᱱᱚᱣᱟ ᱥᱟᱱᱛᱟᱲᱤ ᱨᱚᱲ ᱥᱮ ᱟᱵᱚᱱᱟᱜ ᱱᱚᱣᱟ ᱡᱟᱱᱟᱢ ᱟᱲᱟᱝ ᱫᱚ ᱚᱞᱪᱤᱠᱤ ᱫᱟᱨᱟᱭ ᱛᱮᱜᱮ ᱵᱟᱧᱪᱟᱣ ᱫᱟᱲᱮᱭᱟᱜᱼᱟ᱾ ᱮᱴᱟᱜ ᱮᱴᱟᱜ ᱡᱟᱦᱟᱸ ᱪᱤᱠᱤ ᱠᱚ ᱢᱮᱱᱟᱜ ᱫᱚ ᱟᱵᱚ ᱥᱩᱨ ᱨᱮ, ᱵᱟᱝᱞᱟ ᱵᱚᱱ ᱞᱟᱹᱭ, ᱩᱲᱤᱭᱟᱹ ᱵᱚᱱ ᱞᱟᱹᱭ, ᱫᱮᱵᱽᱱᱟᱜᱚᱨᱤ ᱥᱮ ᱦᱤᱱᱫᱤ ᱨᱮᱭᱟᱜ ᱡᱟᱦᱟᱸ ᱵᱚᱱ ᱞᱟᱹᱭ, ᱨᱳᱢᱟᱱ ᱵᱚᱱ ᱞᱟᱹᱭ, ᱟᱨ ᱡᱟᱦᱟᱱᱟᱜ ᱜᱮ ᱱᱚᱰᱮ ᱢᱮᱱᱟᱜ, ᱚᱱᱠᱟ ᱦᱚᱸ ᱥᱟᱱᱛᱟᱲᱤ ᱯᱟᱹᱨᱥᱤ ᱟᱱᱩ ᱪᱤᱠᱤ ᱫᱚ ᱵᱟᱝ ᱠᱟᱱᱟ᱾ ᱥᱟᱱᱛᱟᱲᱤ ᱯᱟᱹᱨᱥᱤ ᱚᱞ ᱨᱟᱠᱟᱵ ᱫᱟᱲᱮᱭᱟᱜᱼᱟ, ᱱᱚᱝᱠᱟᱱ ᱪᱤᱠᱤ ᱫᱚ ᱵᱟᱝ ᱠᱟᱱᱟ᱾ ᱪᱮᱫᱟᱜ ᱥᱟᱱᱛᱟᱲᱤ ᱯᱟᱹᱨᱥᱤ ᱨᱮᱭᱟᱜ ᱢᱤᱢᱤᱫ ᱜᱚᱴᱟᱝ ᱵᱷᱮᱱᱮᱜᱟᱨ ᱥᱮ ᱵᱳᱭᱥᱤᱥᱴᱚ ᱢᱮᱱᱟᱜᱼᱟ, ᱡᱮᱞᱮᱠᱟ ᱛᱟᱹᱯᱩᱜ ᱠᱮᱪᱮᱫ ᱟᱲᱟᱝ ᱨᱮᱭᱟᱜ ᱠᱟᱛᱷᱟ ᱱᱚᱣᱟ ᱮᱴᱟᱜ ᱯᱟᱹᱨᱥᱤ ᱨᱮᱫᱚ ᱵᱟᱹᱱᱩᱜᱼᱟ᱾ ᱛᱟᱹᱯᱩᱜ, ᱫᱟᱜ, ᱢᱟᱜ, ᱨᱟᱜ, ᱨᱟᱡᱽ, ᱨᱟᱯᱟᱡᱽ, ᱥᱟᱵ, ᱫᱟᱵ, ᱱᱚᱜᱼᱚ ᱱᱚᱝᱠᱟᱱᱟᱜ᱾ ᱱᱚᱣᱟ ᱠᱚᱫᱚ ᱡᱷᱚᱛᱚ ᱜᱮ ᱠᱟᱱᱟ ᱛᱟᱹᱯᱩᱜ ᱠᱮᱪᱮᱫ ᱟᱲᱟᱝ ᱨᱮᱱᱟᱜ ᱨᱚᱲ ᱠᱟᱱᱟ᱾ ᱱᱚᱜᱼᱚ ᱱᱚᱣᱟ ᱨᱚᱲ ᱠᱚᱫᱚ, ᱱᱚᱣᱟ ᱡᱟᱦᱟᱸ ᱪᱤᱠᱤ ᱠᱚ ᱞᱟᱹᱭ ᱠᱮᱫ, ᱱᱚᱣᱟ ᱠᱚᱫᱚ ᱚᱞ ᱵᱟᱝ ᱜᱟᱱᱚᱜᱼᱟ᱾ ᱚᱱᱠᱟᱜᱮ ᱜᱩᱨᱞᱟᱹ ᱨᱚᱲ ᱡᱟᱦᱟᱸ ᱠᱚ ᱢᱮᱱᱟᱜ ᱛᱟᱵᱚᱱ ᱫᱚ, ᱢᱟᱹᱭ, ᱫᱟᱹᱭ, ᱫᱩᱞᱟᱹᱭ, ᱫᱩᱫᱽᱞᱟᱹᱭ, ᱱᱚᱜᱼᱚ ᱱᱚᱝᱠᱟᱱᱟᱜ ᱡᱟᱦᱟᱸ ᱨᱚᱲ ᱠᱚ ᱟᱵᱚ ᱥᱟᱱᱛᱟᱲᱤ ᱯᱟᱹᱨᱥᱤ ᱡᱟᱦᱟᱸ ᱛᱤᱱᱟᱹᱜ ᱱᱚᱝᱠᱟᱱᱟᱜ ᱟᱹᱲᱟᱹ ᱠᱚ ᱢᱮᱱᱟᱜᱼᱟ, ᱚᱱᱟ ᱠᱚᱫᱚ ᱵᱟᱝ ᱚᱞ ᱨᱟᱠᱟᱵᱼᱟ᱾ ᱟᱫᱚ ᱱᱚᱣᱟ ᱡᱟᱦᱟᱸ ᱚᱞ ᱵᱮᱱᱟᱣ ᱟᱠᱟᱱ ᱫᱚ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱵᱮᱱᱟᱣ ᱟᱠᱟᱫ ᱫᱚ, ᱱᱚᱣᱟ ᱚᱞ ᱛᱮᱫᱚ ᱯᱩᱥᱴᱟᱹᱣ ᱥᱟᱺᱦᱤᱡ ᱜᱮ ᱚᱞ ᱨᱟᱠᱟᱵ ᱠᱟᱱᱟ ᱥᱮ ᱚᱞ ᱜᱟᱱᱚᱜ ᱠᱟᱱᱟ᱾ ᱚᱱᱟᱛᱮ ᱟᱵᱚ ᱱᱚᱣᱟ ᱚᱞᱪᱤᱠᱤ ᱞᱟᱹᱠᱛᱤ ᱠᱟᱱ ᱛᱟᱵᱚᱱᱟ ᱨᱚᱲ ᱵᱟᱧᱪᱟᱣ ᱞᱟᱹᱜᱤᱫ ᱛᱮ᱾ ᱟᱵᱚ ᱡᱟᱦᱟᱸ ᱞᱮᱠᱟ ᱵᱚᱱ ᱨᱚᱲᱟ, ᱚᱱᱠᱟᱜᱮ ᱱᱚᱣᱟ ᱪᱤᱠᱤ ᱛᱮᱫᱚ ᱟᱵᱚ ᱵᱚᱱ ᱚᱞ ᱫᱟᱲᱮᱭᱟᱜᱼᱟ᱾ ᱪᱤᱠᱤ ᱢᱟᱱᱮ ᱥᱠᱨᱤᱯᱴ ᱥᱮ ᱞᱤᱯᱤ ᱠᱟᱱᱟ, ᱡᱟᱦᱟᱸ ᱫᱚ ᱵᱚᱨᱱᱚᱢᱟᱞᱟ ᱵᱚᱱ ᱞᱟᱹᱭᱮᱫ ᱫᱚ᱾ ᱱᱚᱣᱟ ᱫᱟᱨᱟᱭ ᱛᱮ ᱟᱵᱚᱱᱟᱜ ᱥᱟᱱᱛᱟᱲᱤ ᱯᱟᱹᱨᱥᱤ ᱨᱮ ᱡᱟᱦᱟᱸ ᱛᱤᱱᱟᱹᱜ ᱚᱞ ᱢᱮᱱᱟᱜᱼᱟ, ᱡᱟᱦᱟᱸ ᱛᱤᱱᱟᱹᱜ ᱨᱚᱲ ᱢᱮᱱᱟᱜᱼᱟ, ᱡᱚᱛᱚ ᱜᱮ ᱚᱱᱟ ᱠᱚ ᱚᱞ ᱨᱟᱠᱟᱵ ᱠᱟᱱᱟ᱾ ᱟᱨ ᱥᱟᱱᱛᱟᱲᱤ ᱯᱟᱹᱨᱥᱤ ᱵᱟᱧᱪᱟᱣ ᱞᱟᱹᱜᱤᱫ ᱛᱮ ᱟᱨ ᱟᱵᱚᱱᱟᱜ ᱩᱱᱩᱨᱩᱢ ᱵᱟᱧᱪᱟᱣ ᱞᱟᱹᱜᱤᱫ ᱛᱮ ᱚᱞᱪᱤᱠᱤ ᱫᱚ ᱮᱠᱟᱞ ᱞᱟᱹᱠᱛᱤ ᱠᱟᱱ ᱛᱟᱵᱚᱱᱟ᱾ ᱟᱵᱚᱱᱟᱜ ᱥᱟᱱᱛᱟᱲᱤ ᱯᱟᱹᱨᱥᱤ, ᱟᱵᱚ ᱥᱟᱱᱛᱟᱲᱤ ᱯᱟᱹᱨᱥᱤ ᱛᱮ ᱨᱚᱨᱚᱲᱟᱱ ᱦᱚᱲ ᱫᱚ ᱟᱭᱢᱟ ᱴᱚᱴᱷᱟ ᱨᱮ ᱢᱮᱱᱟᱜ ᱵᱚᱱᱟ᱾ ᱡᱮᱞᱮᱠᱟ ᱟᱵᱚ ᱵᱷᱟᱨᱚᱛ ᱫᱤᱥᱚᱢ ᱨᱮ ᱵᱤᱦᱟᱨ ᱨᱮ ᱢᱮᱱᱟᱜ ᱠᱚ ᱛᱟᱵᱚᱱᱟ, ᱟᱵᱚ ᱵᱮᱝᱜᱚᱞ ᱨᱮ ᱢᱮᱱᱟᱜ ᱵᱚᱱᱟ, ᱳᱰᱤᱥᱟ, ᱟᱥᱟᱢ, ᱢᱚᱫᱽᱫᱷᱚ ᱯᱨᱚᱫᱮᱥ, ᱪᱷᱚᱛᱛᱤᱥᱜᱚᱲ, ᱟᱨ ᱱᱚᱣᱟ ᱵᱷᱟᱨᱚᱛ ᱫᱤᱥᱚᱢ ᱵᱟᱦᱨᱮ ᱚᱱᱛᱮ ᱱᱮᱯᱟᱞ ᱨᱮ ᱢᱮᱱᱟᱜ ᱠᱚᱣᱟ, ᱵᱷᱩᱴᱟᱱ ᱨᱮ ᱠᱟᱹᱴᱤᱡ ᱢᱮᱱᱟᱜ ᱠᱚᱣᱟ, ᱵᱟᱝᱞᱟᱫᱮᱥ ᱨᱮ ᱢᱮᱱᱟᱜ ᱠᱚᱣᱟ, ᱟᱨ ᱵᱷᱟᱨᱚᱛ ᱫᱤᱥᱚᱢ ᱵᱟᱦᱨᱮ ᱮᱴᱟᱜ ᱮᱴᱟᱜ ᱟᱨ ᱮᱴᱟᱜ ᱠᱚᱨᱮ ᱦᱚᱸ ᱢᱮᱱᱟᱜ ᱠᱚᱜᱮᱭᱟ᱾ ᱟᱫᱚ ᱟᱯᱟᱱ ᱟᱹᱯᱤᱱ ᱪᱤᱠᱤᱛᱮ ᱚᱠᱚᱭ ᱚᱠᱟᱨᱮ ᱢᱮᱱᱟᱜ ᱠᱚᱣᱟ ᱚᱱᱟ ᱛᱮᱠᱚ ᱪᱚᱨᱪᱟ ᱞᱮᱠᱷᱟᱱ ᱫᱚ ᱟᱵᱚᱱᱟᱜ ᱡᱟᱦᱟᱸ ᱢᱤᱫ ᱯᱟᱹᱨᱥᱤ ᱢᱤᱫ ᱪᱤᱠᱤ ᱟᱵᱚᱱᱟᱜ ᱯᱟᱹᱨᱥᱤ ᱵᱚᱱ ᱛᱚᱞ ᱢᱤᱫ ᱫᱟᱲᱮᱭᱟᱜᱼᱟ, ᱱᱚᱣᱟ ᱵᱟᱝ ᱦᱩᱭᱩᱜᱼᱟ᱾ ᱪᱮᱫᱟᱜ ᱥᱮ ᱛᱮᱦᱮᱧ ᱡᱩᱫᱤ ᱩᱲᱤᱭᱟᱹ ᱛᱮ ᱟᱵᱚᱱᱟᱜ ᱥᱟᱱᱛᱟᱲᱤ ᱯᱟᱹᱨᱥᱤ ᱡᱩᱫᱤ ᱠᱚ ᱚᱞ ᱠᱟᱜᱼᱟ ᱩᱲᱤᱭᱟᱹ ᱫᱤᱥᱚᱢ ᱨᱮᱱ ᱦᱚᱲ, ᱩᱲᱤᱭᱟᱹ ᱯᱚᱱᱚᱛ ᱨᱮᱱ ᱦᱚᱲ, ᱟᱵᱚ ᱱᱚᱰᱮ ᱵᱟᱵᱚᱱ ᱯᱟᱲᱦᱟᱣ ᱫᱟᱲᱮᱭᱟᱜᱼᱟ᱾ ᱟᱨ ᱱᱚᱰᱮ ᱦᱚᱲ ᱡᱩᱫᱤ ᱟᱵᱚ ᱵᱟᱝᱞᱟ ᱥᱠᱨᱤᱯᱴ ᱛᱮ ᱡᱩᱫᱤ ᱟᱵᱚ ᱥᱟᱱᱛᱟᱲᱤ ᱵᱚᱱ ᱚᱞ ᱠᱟᱜᱼᱟ, ᱚᱱᱛᱮ ᱩᱲᱤᱥᱥᱟ ᱨᱮᱱ ᱥᱮ ᱱᱚᱛᱮ ᱡᱷᱟᱲᱠᱷᱚᱸᱰ, ᱵᱤᱦᱟᱨ ᱨᱮᱱ ᱦᱚᱲ ᱵᱟᱝ ᱠᱚ ᱯᱟᱲᱦᱟᱣ ᱫᱟᱲᱮᱭᱟᱜᱼᱟ᱾ ᱚᱱᱟᱛᱮ ᱢᱤᱫᱴᱟᱝ ᱯᱟᱹᱨᱥᱤ ᱨᱮᱭᱟᱜ ᱥᱮ ᱢᱤᱫᱴᱟᱝ ᱨᱚᱲ ᱨᱮᱭᱟᱜ ᱫᱚ ᱢᱤᱫᱴᱟᱝ ᱪᱤᱠᱤ ᱦᱩᱭ ᱞᱟᱹᱠᱛᱤ ᱠᱟᱱᱟ᱾ ᱛᱚᱵᱮ ᱟᱹᱱᱤᱡ ᱟᱵᱚᱱᱟᱜ ᱢᱤᱫᱴᱟᱝ ᱯᱟᱹᱨᱥᱤ ᱨᱮ ᱡᱩᱢᱤᱫ ᱦᱮᱡ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ ᱚᱞᱪᱤᱠᱤ᱾ ᱱᱚᱜᱼᱚ ᱱᱚᱣᱟ ᱡᱟᱦᱟᱸ ᱚᱞᱪᱤᱠᱤ ᱵᱮᱱᱟᱣ ᱟᱠᱟᱱ ᱫᱚ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱵᱮᱱᱟᱣ ᱟᱠᱟᱫ ᱫᱚ, ᱟᱵᱚ ᱵᱚᱱ ᱵᱟᱲᱟᱭᱟ ᱤᱱᱴᱟᱨᱱᱮᱥᱱᱟᱞ ᱯᱷᱚᱱᱮᱴᱤᱠ ᱟᱞᱯᱷᱟᱵᱮᱴ ᱡᱟᱦᱟᱸ ᱠᱚ ᱢᱮᱛᱟᱜ ᱠᱟᱱ ᱫᱚ IPA, IPA ᱦᱚᱸ ᱟᱵᱚ ᱥᱟᱱᱛᱟᱲᱤ ᱯᱟᱹᱨᱥᱤ ᱫᱚ ᱵᱟᱭ ᱚᱞ ᱨᱟᱠᱟᱵ ᱫᱟᱲᱮᱭᱟᱜ ᱠᱟᱱᱟ᱾ ᱟᱫᱚ ᱚᱱᱟᱛᱮ ᱞᱟᱹᱭ ᱜᱟᱱᱚᱜᱼᱟ, ᱟᱵᱚᱱᱟᱜ ᱥᱟᱱᱛᱟᱲᱤ ᱯᱟᱹᱨᱥᱤ ᱫᱚ ᱤᱱᱴᱟᱨᱱᱮᱥᱱᱟᱞ ᱯᱷᱚᱱᱮᱴᱤᱠ ᱟᱞᱯᱷᱟᱵᱮᱴ ᱠᱷᱚᱱ ᱦᱚᱸ ᱪᱮᱛᱟᱱ ᱨᱮ ᱢᱮᱱᱟᱜᱼᱟ᱾ ᱪᱮᱫᱟᱜ ᱥᱮ ᱥᱟᱱᱛᱟᱲᱤ ᱯᱟᱹᱨᱥᱤ ᱚᱞ ᱨᱟᱠᱟᱵ ᱫᱟᱲᱮᱭᱟᱜ ᱠᱟᱱᱟ, ᱡᱟᱦᱟᱸ ᱫᱚ ᱥᱟᱱᱛᱟᱲᱤ ᱯᱟᱹᱨᱥᱤ ᱵᱟᱭ ᱫᱟᱲᱮᱭᱟᱜ ᱠᱟᱱᱟ IPA ᱫᱚ᱾ ᱟᱫᱚ ᱛᱮᱦᱮᱧ ᱚᱞᱪᱤᱠᱤ ᱚᱠᱟ ᱨᱮᱵᱚᱱ ᱪᱮᱫᱚᱜᱼᱟ? ᱛᱮᱦᱮᱧ ᱢᱤᱫ ᱵᱟᱨ ᱡᱟᱭᱜᱟ ᱠᱚᱨᱮ ᱫᱚ ᱥᱟᱱᱛᱟᱲᱤ ᱢᱤᱰᱤᱭᱟᱢ ᱛᱮ ᱯᱨᱟᱭᱢᱟᱨᱤ ᱠᱚᱨᱮ ᱮᱦᱚᱵ ᱟᱠᱟᱱ ᱜᱮᱭᱟ, ᱚᱱᱟ ᱠᱚᱨᱮ ᱢᱟ ᱟᱵᱚᱨᱮᱱ ᱜᱤᱫᱽᱨᱟᱹ ᱠᱚ ᱯᱟᱲᱦᱟᱜ ᱠᱟᱱ ᱜᱮᱭᱟ᱾ ᱢᱮᱱᱠᱷᱟᱱ ᱟᱢ ᱤᱧ ᱟᱵᱚ ᱞᱮᱠᱟᱱ ᱠᱚ ᱚᱠᱟ ᱨᱮᱵᱚᱱ ᱪᱮᱫᱚᱜᱼᱟ? ᱟᱵᱚ ᱵᱚᱱ ᱪᱮᱫ ᱫᱟᱲᱮᱭᱟᱜᱼᱟ ᱡᱟᱦᱟᱸᱭ ᱵᱟᱰᱟᱭᱟᱠᱚ ᱩᱱᱠᱩ ᱴᱷᱮᱱ ᱵᱚᱱ ᱪᱮᱫ ᱫᱟᱲᱮᱭᱟᱜᱼᱟ᱾ ᱟᱨ ᱵᱟᱝᱠᱷᱟᱱ ᱛᱮᱦᱮᱧ ᱱᱚᱜᱼᱚᱭ ᱢᱩᱰᱟᱹᱨᱤ ᱪᱟᱸᱜᱟ ᱥᱮᱢᱞᱮᱫ ᱡᱟᱦᱟᱸ ᱞᱮᱠᱟ ᱦᱚᱦᱚ ᱟᱹᱜᱩ ᱠᱟᱜ ᱵᱚᱱ ᱫᱚ, ᱱᱚᱣᱟ ᱢᱩᱰᱟᱹᱨᱤ ᱪᱟᱸᱜᱟ ᱥᱮᱢᱞᱮᱫ ᱞᱮᱠᱟᱱᱟᱜ ᱱᱚᱝᱠᱟᱱ ᱟᱭᱢᱟ ᱤᱛᱩᱱ ᱟᱥᱲᱟ ᱠᱚ ᱢᱮᱱᱟᱜᱼᱟ, ᱚᱱᱟ ᱠᱚᱨᱮ ᱠᱷᱚᱱ ᱟᱵᱚ ᱵᱚᱱ ᱪᱮᱫ ᱫᱟᱲᱮᱭᱟᱜᱼᱟ᱾ ᱟᱨ ᱛᱮᱦᱮᱧ ᱡᱟᱦᱟᱸ ᱟᱵᱚ ᱵᱚ ᱞᱟᱹᱭᱮᱫ ᱫᱚ ᱡᱮ ᱟᱵᱚᱱᱟᱜ ᱱᱚᱣᱟ ᱡᱚᱥ ᱚᱞᱪᱤᱠᱤ 2025, ᱱᱚᱣᱟ ᱵᱚᱱ ᱜᱮᱞᱮ ᱵᱮᱞᱮ ᱦᱚᱪᱚ ᱫᱟᱲᱮᱭᱟᱜᱼᱟ, ᱱᱚᱣᱟ ᱵᱚᱱ ᱦᱟᱨᱟ ᱵᱩᱨᱩ ᱦᱚᱪᱚ ᱫᱟᱲᱮᱭᱟᱜᱼᱟ, ᱥᱮ ᱟᱵᱚᱱᱟᱜ ᱡᱟᱦᱟᱸ ᱴᱟᱨᱜᱮᱴ ᱠᱟᱱ ᱛᱟᱵᱚᱱᱟ, ᱚᱱᱟ ᱴᱟᱨᱜᱮᱴ ᱨᱮ ᱵᱚᱱ ᱥᱮᱴᱮᱨ ᱫᱟᱲᱮᱭᱟᱜᱼᱟ᱾ ᱟᱫᱚ ᱟᱵᱚ ᱱᱚᱣᱟ ᱠᱚᱨᱮ ᱤᱛᱩᱱ ᱟᱥᱲᱟ ᱠᱚᱵᱚᱱ ᱧᱮᱞᱮᱫ ᱜᱮᱭᱟ, ᱢᱩᱨᱟᱹᱭ ᱪᱟᱸᱜᱟ ᱥᱮᱢᱞᱮᱫ, ᱥᱤᱞᱫᱟᱹ ᱪᱟᱸᱜᱟ ᱥᱮᱢᱞᱮᱫ, ᱚᱱᱛᱮ ᱵᱮᱛᱠᱩᱸᱫᱽᱨᱤ ᱪᱟᱸᱜᱟ ᱥᱮᱢᱞᱮᱫ ᱢᱮᱱᱟᱜᱼᱟ, ᱞᱟᱞᱜᱚᱲ ᱪᱟᱸᱜᱟ ᱥᱮᱢᱞᱮᱫ, ᱱᱚᱝᱠᱟ ᱟᱭᱢᱟ ᱡᱟᱭᱜᱟ ᱠᱚᱨᱮ ᱱᱚᱝᱠᱟ ᱢᱮᱱᱟᱜᱼᱟ᱾ ᱟᱹᱰᱤ ᱡᱟᱭᱜᱟ ᱨᱮ ᱛᱟᱦᱮᱸ ᱠᱟᱱᱟ, ᱟᱹᱰᱤ ᱡᱟᱭᱜᱟ ᱨᱮ ᱦᱟᱹᱯᱤᱫ ᱟᱠᱟᱱᱟ᱾ ᱱᱚᱣᱟ ᱠᱚᱨᱮ ᱪᱮᱫ ᱠᱚᱠᱚ ᱪᱤᱠᱟᱹᱭᱮᱫᱟ? ᱡᱮ ᱱᱚᱰᱮ ᱫᱚ ᱟᱵᱚ ᱥᱟᱱᱛᱟᱲᱤ ᱵᱚᱱ ᱯᱟᱲᱦᱟᱜ ᱠᱟᱱᱟ, ᱥᱟᱱᱛᱟᱲᱤ ᱵᱚᱱ ᱯᱟᱲᱦᱟᱜ ᱠᱟᱱᱟ, ᱠᱷᱟᱹᱞᱤ ᱥᱟᱱᱛᱟᱲᱤ ᱚᱞᱪᱤᱠᱤ ᱥᱩᱢᱩᱝ ᱫᱚ ᱵᱟᱝ, ᱚᱸᱰᱮ ᱫᱚ ᱟᱵᱚ ᱞᱟᱠᱪᱟᱨ ᱨᱮᱭᱟᱜ ᱠᱟᱛᱷᱟ, ᱟᱵᱚᱱᱟᱜ ᱯᱟᱹᱨᱥᱤ ᱨᱮᱭᱟᱜ ᱠᱟᱛᱷᱟ, ᱟᱵᱚ ᱡᱟᱹᱛᱤ ᱫᱷᱚᱨᱚᱢ ᱨᱮᱭᱟᱜ ᱠᱟᱛᱷᱟ, ᱟᱵᱚᱱᱟᱜ ᱮᱱᱮᱡ ᱥᱮᱨᱮᱧ ᱥᱮ ᱞᱟᱭᱼᱞᱟᱠᱪᱟᱨ ᱨᱮᱭᱟᱜ ᱟᱹᱨᱤᱪᱟᱹᱞᱤ ᱨᱮ ᱥᱟᱱᱟᱢ ᱞᱮᱠᱟᱱ ᱟᱵᱚ ᱚᱸᱰᱮ ᱵᱚᱱ ᱪᱟᱨᱪᱟᱭᱮᱫᱟ᱾ ᱟᱨ ᱟᱵᱚᱱᱟᱜ ᱡᱟᱹᱛᱤ ᱥᱚᱛᱛᱟ ᱡᱟᱦᱟᱸ ᱠᱟᱱ ᱫᱚ, ᱚᱱᱟ ᱵᱟᱧᱪᱟᱣ ᱞᱟᱹᱜᱤᱫ ᱟᱵᱚ ᱵᱚᱱ ᱩᱭᱦᱟᱹᱨ ᱮᱫᱟ ᱚᱸᱰᱮ ᱠᱷᱚᱱ᱾ ᱚᱱᱟᱛᱮ ᱚᱸᱰᱮ ᱟᱵᱚ ᱥᱮᱴᱮᱨ ᱞᱟᱹᱠᱛᱤ ᱠᱟᱱ ᱛᱟᱵᱚᱱᱟ᱾ ᱡᱟᱦᱟᱸ ᱫᱚ ᱥᱚᱨᱠᱟᱨᱤ ᱡᱟᱭᱜᱟ ᱨᱮ ᱡᱟᱦᱟᱸ ᱠᱚ ᱚᱞᱚᱜ ᱯᱟᱲᱦᱟᱣ ᱦᱩᱭᱩᱜ ᱠᱟᱱ ᱫᱚ, ᱱᱚᱣᱟ ᱫᱚ ᱥᱚᱨᱠᱟᱨᱤ ᱞᱮᱠᱟ ᱠᱟᱛᱮ ᱦᱩᱭᱩᱜ ᱠᱟᱱᱟ᱾ ᱮᱱᱠᱷᱟᱱ ᱟᱵᱚᱱᱟᱜ ᱡᱟᱭᱜᱟ ᱨᱮ ᱡᱟᱦᱟᱸ ᱠᱚᱨᱮ ᱦᱩᱭᱩᱜ ᱠᱟᱱ ᱫᱚ, ᱚᱸᱰᱮ ᱫᱚ ᱟᱵᱚᱱᱟᱜ ᱡᱟᱹᱛᱤ ᱵᱟᱧᱪᱟᱣ ᱞᱮᱠᱟ ᱠᱟᱛᱮ ᱱᱚᱣᱟ ᱯᱟᱲᱦᱟᱣ ᱦᱚᱨᱟ ᱠᱚᱫᱚ ᱪᱟᱞᱟᱜ ᱠᱟᱱᱟ᱾ ᱟᱭᱢᱟ ᱦᱚᱲ ᱜᱮ ᱢᱤᱫ ᱚᱠᱛᱮ ᱧᱮᱞ ᱞᱮᱱᱟ ᱡᱮ ᱥᱟᱱᱛᱟᱲᱤ ᱯᱟᱹᱨᱥᱤ ᱪᱮᱛᱟᱱ ᱨᱮ ᱡᱟᱦᱟᱸ ᱫᱩᱞᱟᱹᱲ ᱟᱨ ᱜᱚᱨᱚᱡᱽ ᱩᱱᱟᱹᱜ ᱵᱟᱝ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱟᱹᱰᱤᱴᱟᱜ ᱚᱱᱟ ᱥᱮᱴᱮᱨ ᱟᱠᱟᱱᱟ᱾ ᱟᱨ ᱡᱟᱦᱟᱸᱭ ᱠᱚ ᱛᱮᱦᱮᱧ ᱱᱚᱣᱟ ᱥᱟᱱᱛᱟᱲᱤ ᱯᱟᱹᱨᱥᱤ ᱪᱮᱛᱟᱱ ᱨᱮ ᱦᱤᱫᱤᱡ ᱢᱮᱱᱟᱜ ᱜᱮᱭᱟ, ᱩᱱᱠᱩ ᱠᱚᱦᱚᱸ ᱥᱟᱱᱛᱟᱲᱤ ᱯᱟᱹᱨᱥᱤ ᱚᱞᱪᱤᱠᱤ ᱵᱚᱱ ᱪᱟᱨᱪᱟ ᱦᱚᱪᱚ ᱠᱚᱣᱟ ᱟᱨ ᱱᱚᱣᱟ ᱦᱚᱨ ᱨᱮᱵᱚᱱ ᱦᱤᱡᱩᱜᱼᱟ᱾ ᱟᱫᱚ ᱛᱮᱦᱮᱧ ᱟᱵᱚ ᱚᱞᱪᱤᱠᱤ ᱥᱤᱨᱡᱚᱱ ᱛᱟᱭᱚᱢ 100 ᱥᱮᱨᱢᱟ ᱦᱩᱭ ᱥᱮᱴᱮᱨᱟ, ᱢᱮᱱᱠᱷᱟᱱ ᱱᱚᱣᱟ ᱡᱟᱦᱟᱸ ᱡᱚᱥ ᱚᱞᱪᱤᱠᱤ ᱵᱚᱱ ᱞᱟᱹᱭᱮᱫ ᱫᱚ, ᱥᱮ ᱴᱟᱨᱜᱮᱴ ᱡᱟᱦᱟᱸ ᱵᱚ ᱫᱚᱦᱚ ᱟᱠᱟᱫ ᱫᱚ, ᱚᱱᱟ ᱵᱟᱵᱚ ᱯᱩᱨᱟᱹᱣ ᱫᱟᱲᱮᱭᱟᱜ ᱠᱟᱱᱟ᱾ ᱟᱨ 6 ᱪᱟᱸᱫᱚ, 7 ᱪᱟᱸᱫᱚ ᱞᱮᱠᱟ ᱢᱮᱱᱟᱜᱼᱟ, ᱚᱱᱟ ᱫᱚ ᱟᱵᱚ ᱥᱮᱴᱮᱨᱚᱜ ᱦᱩᱭᱩᱜ ᱛᱟᱵᱚᱱᱟ᱾ ᱟᱫᱚ ᱱᱚᱜᱼᱚᱭ ᱡᱟᱦᱟᱸ ᱡᱚᱥ ᱚᱞᱪᱤᱠᱤ ᱞᱟᱹᱭᱛᱮ ᱠᱟᱛᱷᱟ, ᱱᱤᱛᱚᱜ ᱞᱟᱹᱭ ᱛᱟᱵᱚᱱᱟ ᱡᱟᱦᱟᱸ ᱫᱷᱚᱨᱚᱢ ᱨᱮᱭᱟᱜ ᱡᱟᱦᱟᱸ ᱠᱟᱛᱷᱟ, ᱴᱷᱤᱠ ᱟᱵᱚ ᱦᱟᱱᱮ ᱡᱟᱦᱟᱸ ᱵᱚᱱ ᱟᱸᱡᱚᱢ ᱜᱚᱫ ᱟᱠᱟᱫᱟ ᱡᱮ ᱵᱷᱟᱨᱚᱛ ᱥᱚᱨᱠᱟᱨ ᱞᱟᱹᱭ ᱩᱛᱟᱹᱨ ᱟᱠᱟᱫᱟ ᱡᱮ ᱱᱚᱣᱟ ᱫᱤᱥᱚᱢ ᱨᱮᱱ ᱦᱚᱲ ᱠᱚ ᱞᱮᱠᱷᱟᱜᱼᱟ ᱡᱟᱹᱛᱤ ᱞᱮᱠᱟᱛᱮ, ᱡᱟᱹᱛᱤ ᱞᱮᱠᱟᱛᱮ ᱦᱚᱲ ᱠᱚ ᱞᱮᱠᱷᱟᱜᱼᱟ᱾ ᱟᱫᱚ ᱮᱱᱠᱷᱟᱱ ᱪᱮᱫ ᱦᱩᱭᱩᱜᱼᱟ? ᱟᱵᱚ ᱱᱤᱛᱚᱜ ᱟᱫᱚ ᱵᱚᱱ ᱵᱟᱲᱟᱭ ᱫᱟᱲᱮᱭᱟᱜᱼᱟ ᱡᱮ ᱟᱵᱚᱱᱟᱜ ᱡᱟᱹᱛᱤ ᱫᱚ ᱪᱮᱫ ᱠᱟᱱᱟ, ᱟᱵᱚᱱᱟᱜ ᱫᱷᱚᱨᱚᱢ ᱫᱚ ᱪᱮᱫ ᱠᱟᱱᱟ, ᱟᱵᱚᱱᱟᱜ ᱯᱟᱹᱨᱥᱤ ᱜᱮ ᱵᱟᱝ ᱪᱮᱫ ᱠᱟᱱᱟ᱾ ᱱᱚᱣᱟ ᱞᱟᱹᱭᱛᱮ ᱟᱹᱰᱤᱜᱟᱱ ᱦᱚᱲ ᱜᱮ ᱛᱟᱭᱚᱢᱚᱜ ᱨᱮ ᱢᱮᱱᱟᱜ ᱵᱚᱱᱟ᱾ ᱟᱫᱚ ᱚᱱᱟᱛᱮ ᱱᱚᱣᱟ ᱡᱟᱦᱟᱸ ᱫᱟᱨᱟᱭ ᱠᱟᱱ ᱦᱚᱲ ᱞᱮᱠᱷᱟ ᱫᱟᱨᱟᱭ ᱠᱟᱱ ᱫᱚ, ᱥᱮ ᱡᱟᱹᱛᱤ ᱵᱷᱤᱛᱛᱤᱠ ᱞᱳᱠ ᱜᱚᱱᱚᱱᱟ ᱥᱮ ᱡᱚᱱᱚᱜᱚᱱᱚᱱᱟ ᱡᱟᱦᱟᱸ ᱦᱩᱭᱩᱜ ᱞᱟᱹᱜᱤᱫᱚᱜ ᱠᱟᱱ ᱫᱚ, ᱱᱚᱣᱟ ᱨᱮᱫᱚ ᱟᱵᱚ ᱫᱚ ᱡᱟᱹᱛᱤ ᱫᱚ ᱥᱟᱱᱛᱟᱲ ᱵᱚᱱ ᱞᱟᱹᱭᱚᱜ ᱢᱟ, ᱫᱷᱚᱨᱚᱢ ᱫᱚ ᱥᱟᱹᱨᱤ ᱫᱷᱚᱨᱚᱢ ᱵᱚᱱ ᱞᱟᱹᱭ ᱛᱟᱵᱚᱱ ᱢᱟ, ᱟᱨ ᱟᱵᱚᱱᱟᱜ ᱯᱟᱹᱨᱥᱤ ᱫᱚ ᱥᱟᱱᱛᱟᱲᱤ ᱯᱟᱹᱨᱥᱤ ᱵᱚᱱ ᱞᱟᱹᱭ ᱢᱟ, ᱟᱨ ᱟᱵᱚᱱᱟᱜ ᱚᱞ ᱫᱚ ᱚᱞᱪᱤᱠᱤ ᱵᱚᱱ ᱞᱟᱹᱭ ᱢᱟ᱾ ᱟᱵᱚ ᱥᱟᱱᱛᱟᱲ ᱦᱚᱲ ᱠᱚᱫᱚ ᱟᱵᱚ ᱫᱚ ᱵᱤᱫᱽᱨᱳᱦᱤ ᱵᱚᱱ ᱵᱟᱝ ᱠᱟᱱᱟ, ᱠᱷᱨᱤᱥᱴᱟᱱ ᱦᱚᱸᱵᱚᱱ ᱵᱟᱝ ᱠᱟᱱᱟ, ᱡᱮᱭᱱᱚ, ᱵᱳᱫᱽᱫᱷᱚ ᱥᱮ ᱤᱥᱞᱟᱢ, ᱟᱨᱚ ᱡᱟᱦᱟᱸ ᱫᱷᱚᱨᱚᱢ ᱨᱮᱱ ᱦᱚᱲ ᱠᱚ ᱢᱮᱱᱟᱜ ᱵᱚᱱᱟ, ᱚᱱᱟ ᱠᱚᱫᱚ ᱵᱟᱝ ᱠᱟᱱ ᱜᱮᱭᱟ ᱵᱚᱱ᱾ ᱪᱮᱫᱟᱜ ᱥᱮ ᱥᱟᱱᱟᱢᱟᱜ ᱨᱮᱜᱮ ᱟᱵᱚ ᱫᱚ ᱵᱷᱮᱜᱟᱨ ᱜᱮ ᱛᱟᱵᱚᱱᱟ᱾ ᱟᱵᱚᱱᱟᱜ ᱟᱛᱳ ᱥᱮᱫ ᱡᱩᱫᱤ ᱵᱚᱱ ᱠᱚᱭᱚᱜᱟ, ᱟᱛᱳ ᱨᱮ ᱡᱟᱦᱟᱸ ᱠᱚᱵᱚᱱ ᱠᱟᱹᱢᱤ ᱫᱚ, ᱢᱟᱹᱡᱷᱤ ᱵᱟᱵᱟ ᱦᱚᱛᱮᱛᱮ ᱡᱟᱦᱟᱸ ᱠᱟᱹᱢᱤ ᱠᱚ ᱦᱩᱭᱩᱜ ᱫᱚ, ᱟᱛᱳ ᱪᱟᱞᱟᱣ ᱞᱟᱹᱜᱤᱫ ᱛᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱱᱟᱭᱠᱮ ᱢᱮᱱᱟᱜ ᱠᱚ ᱛᱟᱵᱚᱱᱟ᱾ ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ ᱫᱚ ᱪᱮᱫ ᱞᱮᱠᱟ ᱪᱷᱩᱛ ᱯᱷᱮᱨᱟᱣ ᱦᱩᱭᱩᱜᱼᱟ, ᱩᱱᱤ ᱪᱷᱟᱹᱴᱭᱟᱹᱨᱮ ᱦᱩᱭᱩᱜᱼᱟ, ᱦᱟᱨᱟ ᱵᱩᱨᱩ ᱞᱮᱱᱠᱷᱟᱱ ᱵᱟᱯᱞᱟ ᱦᱩᱭᱩᱜᱼᱟ, ᱜᱚᱡ ᱜᱩᱨ ᱨᱮ ᱛᱮᱞ ᱱᱟᱦᱟᱱ ᱵᱷᱟᱸᱰᱟᱱ ᱦᱩᱭᱩᱜᱼᱟ᱾ ᱱᱚᱝᱠᱟᱱ ᱠᱟᱹᱢᱤ ᱠᱚ ᱢᱮᱱᱟᱜ ᱛᱟᱵᱚᱱᱟ᱾ ᱱᱚᱣᱟ ᱠᱚᱫᱚ ᱟᱵᱚᱨᱮᱱ ᱡᱟᱦᱟᱸ ᱟᱛᱳ ᱪᱟᱪᱞᱟᱣ ᱠᱚ ᱢᱮᱱᱟᱜ ᱠᱚᱫᱚ ᱜᱟᱹᱞᱤᱢ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱟᱛᱮ ᱜᱮ ᱥᱩᱥᱟᱹᱨᱚᱜ ᱠᱟᱱᱟ᱾ ᱵᱟᱯᱞᱟ ᱡᱟᱦᱟᱸ ᱦᱩᱭᱩᱜ ᱫᱚ, ᱥᱩᱱᱩᱢ ᱥᱟᱥᱟᱝ ᱟᱵᱚ ᱫᱚ ᱱᱟᱭᱠᱮ ᱜᱮ ᱵᱚᱸᱜᱟᱭᱟᱭ᱾ ᱚᱸᱰᱮ ᱫᱚ ᱮᱴᱟᱜ ᱨᱮᱱ ᱡᱟᱦᱟᱸᱭ ᱦᱚᱲ ᱟᱹᱜᱩ ᱠᱟᱛᱮ ᱮᱴᱟᱜ ᱡᱟᱹᱛᱤ ᱨᱮᱱ ᱦᱚᱲ ᱫᱚ ᱦᱟᱸᱜ ᱚᱸᱰᱮ ᱫᱚ ᱵᱟᱭ ᱠᱟᱹᱢᱤᱭᱟ᱾ ᱟᱵᱚ ᱡᱟᱦᱟᱸ ᱵᱚᱸᱜᱟ ᱵᱩᱨᱩ ᱠᱚ ᱦᱩᱭᱩᱜ ᱫᱚ, ᱵᱟᱦᱟ ᱢᱟᱜ ᱢᱚᱬᱮ ᱦᱩᱭᱩᱜ ᱫᱚ, ᱚᱱᱟ ᱨᱮᱫᱚ ᱟᱵᱚᱨᱤᱡ ᱫᱚ ᱵᱚᱸᱜᱟ ᱞᱟᱹᱜᱤᱫ ᱛᱮᱫᱚ ᱩᱱᱤ ᱱᱟᱭᱠᱮ ᱢᱮᱱᱟᱭ ᱛᱟᱵᱚᱱᱟ᱾ ᱚᱱᱟ ᱞᱮᱠᱟᱛᱮ ᱟᱵᱚ ᱫᱚ ᱥᱟᱱᱟᱢᱟᱜ ᱜᱮ ᱵᱷᱮᱜᱟᱨ ᱛᱟᱵᱚᱱᱟ᱾ ᱡᱮᱞᱮᱠᱟ ᱟᱵᱚ ᱵᱚᱱ ᱧᱮᱞᱟ, ᱟᱵᱚᱣᱟᱜ ᱡᱮ ᱵᱤᱪᱟᱹᱨ ᱟᱪᱟᱨ ᱠᱚᱦᱚᱸ, ᱡᱟᱦᱟᱱᱟᱜ ᱠᱟᱹᱭᱡᱟᱹ ᱠᱷᱟᱹᱯᱟᱹᱨᱤ, ᱡᱟᱦᱟᱱᱟᱜ ᱮᱯᱮᱨ ᱦᱮᱸᱰᱮᱡ, ᱥᱮ ᱟᱨ ᱵᱟᱝ ᱡᱟᱦᱟᱱᱟᱜ ᱱᱟᱯᱟᱭ ᱠᱟᱛᱷᱟ ᱜᱟᱞᱢᱟᱨᱟᱣ ᱦᱚᱸ, ᱟᱛᱳ ᱨᱮᱱ ᱦᱚᱲ ᱫᱩᱲᱩᱵ ᱡᱟᱣᱨᱟ ᱠᱟᱛᱮ ᱚᱱᱟ ᱠᱚ ᱜᱟᱞᱢᱟᱨᱟᱣ ᱜᱚᱴᱟᱭᱟ᱾ ᱱᱚᱣᱟ ᱫᱚ ᱟᱵᱚ ᱴᱷᱮᱱ ᱜᱮ ᱢᱮᱱᱟᱜᱼᱟ᱾ ᱟᱵᱚ ᱫᱚ ᱥᱟᱹᱨᱤ ᱫᱷᱚᱨᱚᱢ ᱵᱚ ᱞᱟᱹᱭ ᱫᱚ, ᱚᱱᱟ ᱥᱟᱹᱨᱤ ᱫᱷᱚᱨᱚᱢ ᱫᱚ ᱱᱚᱣᱟ ᱢᱟᱨᱟᱝ ᱵᱩᱨᱩ ᱦᱚᱛᱮ ᱛᱮᱜᱮ ᱱᱚᱣᱟ ᱫᱚ ᱥᱤᱨᱡᱚᱱ ᱟᱠᱟᱱᱟ᱾ ᱟᱨ ᱡᱟᱦᱟᱸ ᱡᱚᱢᱥᱤᱢ ᱵᱤᱱᱛᱤ ᱡᱟᱦᱟᱸ ᱵᱚᱱ ᱵᱟᱲᱟᱭ ᱫᱚ, ᱟᱵᱚᱱᱟᱜ ᱫᱷᱚᱨᱚᱢ ᱯᱩᱛᱷᱤ ᱢᱮᱱᱛᱮ ᱡᱟᱦᱟᱸ ᱵᱚᱱ ᱞᱟᱹᱭ ᱫᱚ, ᱚᱱᱟ ᱫᱚ ᱟᱵᱚ ᱡᱟᱦᱟᱸ ᱞᱤᱴᱟᱹ ᱜᱚᱸᱥᱟᱭ ᱢᱟᱨᱟᱝ ᱵᱩᱨᱩ ᱦᱚᱛᱮ ᱛᱮᱜᱮ ᱱᱚᱣᱟ ᱫᱚᱵᱚᱱ ᱧᱟᱢ ᱟᱠᱟᱫᱟ᱾ ᱟᱨ ᱛᱮᱦᱮᱧ ᱟᱵᱚ ᱱᱚᱣᱟ ᱵᱚᱱ ᱢᱟᱱᱟᱣ ᱟᱹᱜᱩᱭᱮᱫᱟ᱾ ᱟᱵᱚ ᱥᱟᱹᱨᱤ ᱫᱷᱚᱨᱚᱢ ᱟᱹᱨᱤᱪᱟᱹᱞᱤ ᱨᱮ ᱵᱟᱦᱟ, ᱢᱟᱜ ᱢᱚᱬᱮ, ᱫᱟᱸᱥᱟᱭ, ᱠᱟᱨᱟᱢ, ᱥᱚᱦᱨᱟᱭ, ᱥᱟᱠᱨᱟᱛ ᱮᱢᱟᱱ ᱵᱚᱸᱜᱟ ᱵᱩᱨᱩ ᱠᱚ ᱢᱮᱱᱟᱜᱼᱟ᱾ ᱱᱚᱣᱟ ᱫᱚ ᱟᱵᱚ ᱴᱷᱮᱱ ᱜᱮ ᱢᱮᱱᱟᱜᱼᱟ, ᱮᱴᱟᱜ ᱫᱷᱚᱨᱚᱢ ᱦᱚᱲ ᱴᱷᱮᱱ ᱫᱚ ᱵᱟᱹᱱᱩᱜᱼᱟ᱾ ᱟᱨ ᱱᱚᱣᱟ ᱠᱚ ᱢᱮᱱᱟᱜ ᱦᱚᱛᱮ ᱛᱮᱜᱮ ᱟᱵᱚ ᱫᱚ ᱮᱴᱟᱜ ᱫᱷᱚᱨᱚᱢ ᱠᱷᱚᱱᱟᱜ ᱵᱚᱱ ᱵᱷᱮᱜᱟᱨ ᱜᱮᱭᱟ᱾ ᱱᱚᱣᱟ ᱠᱚ ᱵᱟᱧᱪᱟᱣ ᱦᱩᱭᱩᱜ ᱛᱟᱵᱚᱱᱟ ᱟᱨ ᱱᱚᱣᱟ ᱠᱷᱟᱹᱛᱤᱨ ᱛᱮ ᱟᱵᱚ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ᱾ ᱟᱵᱚᱱᱟᱜ ᱡᱟᱦᱟᱸ ᱥᱟᱯᱟᱵ ᱠᱚ ᱢᱮᱱᱟᱜᱼᱟ, ᱟᱜᱼᱥᱟᱨ, ᱠᱟᱹᱯᱤ, ᱛᱤᱨᱭᱳ, ᱵᱟᱱᱟᱢ, ᱛᱩᱢᱫᱟᱜ, ᱴᱟᱢᱟᱠ, ᱜᱷᱩᱲᱤ, ᱛᱤᱨᱭᱳ, ᱵᱟᱱᱟᱢ, ᱥᱟᱱᱟᱢᱟᱜ ᱜᱮ ᱱᱚᱣᱟ ᱫᱚ ᱵᱚᱸᱜᱟ ᱥᱟᱯᱟᱵ ᱠᱟᱱ ᱛᱟᱵᱚᱱᱟ᱾ ᱱᱚᱣᱟ ᱠᱚ ᱟᱵᱚᱱᱟᱜ ᱵᱷᱮᱜᱟᱨ ᱢᱤᱫᱴᱟᱝ ᱩᱯᱨᱩᱢ ᱥᱚᱫᱚᱨᱟ᱾ ᱡᱟᱦᱟᱸ ᱛᱤᱱᱟᱹᱜ ᱦᱚᱲ ᱞᱮᱠᱷᱟ ᱦᱩᱭ ᱠᱟᱱᱟ, ᱚᱱᱟ ᱦᱚᱲ ᱞᱮᱠᱷᱟ ᱨᱮ ᱧᱮᱞ ᱠᱟᱱᱟ, 1961 ᱥᱟᱞ ᱨᱮᱦᱚᱸ ᱥᱟᱹᱨᱤ ᱫᱷᱚᱨᱚᱢ ᱨᱮᱭᱟᱜ ᱠᱟᱛᱷᱟ ᱵᱚᱱ ᱧᱟᱢᱟ, 1971, 1981, 1991, 2001 ᱟᱨ 2011 ᱥᱟᱞ ᱫᱷᱟᱹᱨᱤᱡ ᱡᱟᱦᱟᱸ ᱦᱚᱲ ᱞᱮᱠᱷᱟ ᱠᱚ ᱦᱩᱭ ᱠᱟᱱᱟ, ᱱᱚᱣᱟ ᱨᱮᱦᱚᱸ ᱟᱵᱚ ᱥᱟᱱᱛᱟᱲ ᱡᱟᱹᱛᱤᱭᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ ᱢᱮᱱᱛᱮ ᱵᱷᱟᱨᱚᱛ ᱥᱚᱨᱠᱟᱨ ᱦᱮᱸ ᱢᱟᱱᱟᱣ ᱠᱟᱫᱟᱭ, ᱥᱮ ᱵᱷᱟᱨᱚᱛ ᱥᱚᱨᱠᱟᱨ ᱱᱚᱛᱷᱤ ᱨᱮ ᱚᱱᱟ ᱢᱮᱱᱟᱜᱼᱟ᱾ ᱟᱵᱚᱱᱟᱜ ᱱᱚᱣᱟ ᱫᱷᱚᱨᱚᱢ ᱫᱚ, ᱟᱵᱚᱱᱟᱜ ᱥᱟᱹᱨᱤ ᱫᱷᱚᱨᱚᱢ ᱫᱚ ᱟᱹᱰᱤ ᱢᱟᱨᱮ ᱫᱷᱚᱨᱚᱢ ᱠᱟᱱᱟ᱾ ᱡᱟᱦᱟᱸ ᱯᱚᱱᱰᱤᱛ ᱠᱚ ᱢᱮᱱᱟᱜ ᱠᱚᱣᱟ, ᱩᱱᱠᱩ ᱱᱚᱣᱟ ᱫᱚᱠᱚ ᱞᱟᱹᱭ ᱩᱛᱟᱹᱨ ᱠᱟᱫᱟ᱾ ᱟᱨ ᱥᱟᱹᱨᱤ ᱫᱷᱚᱨᱚᱢ ᱨᱮᱭᱟᱜ ᱡᱟᱦᱟᱸ ᱞᱟᱹᱲᱦᱟᱹᱭ ᱮᱦᱚᱵ ᱟᱠᱟᱱ ᱫᱚ, ᱡᱟᱦᱟᱸ ᱵᱚᱱ ᱵᱟᱰᱟᱭ ᱜᱮᱭᱟ ᱡᱮ ᱚᱸᱰᱮ ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨ ᱟᱠᱟᱱᱟ, ᱚᱱᱟ ᱨᱮᱭᱟᱜ ᱞᱟᱹᱲᱦᱟᱹᱭ ᱞᱮᱠᱟ ᱛᱮᱜᱮ 17/2/2023 ᱥᱟᱞ ᱨᱮ ᱟᱵᱚ ᱯᱚᱥᱪᱤᱢ ᱵᱟᱝᱞᱟ ᱥᱚᱨᱠᱟᱨ ᱢᱤᱫᱴᱟᱝ ᱵᱤᱫᱷᱟᱱ ᱥᱚᱵᱷᱟ ᱨᱮ ᱵᱤᱞ ᱮ ᱯᱟᱥ ᱟᱠᱟᱫᱟ᱾ ᱟᱨ ᱚᱱᱟ ᱞᱮᱠᱟᱛᱮ ᱥᱟᱹᱨᱤ ᱫᱷᱚᱨᱚᱢ ᱫᱚ ᱥᱟᱱᱛᱟᱲ ᱠᱚᱣᱟᱜ ᱢᱮᱱᱛᱮ ᱞᱟᱹᱭ ᱟᱠᱟᱫᱟ ᱟᱨ ᱠᱮᱱᱫᱨᱚ ᱴᱷᱮᱱ ᱮ ᱵᱷᱮᱡᱟ ᱟᱠᱟᱫᱟ ᱱᱚᱣᱟ ᱥᱟᱹᱨᱤ ᱫᱷᱚᱨᱚᱢ ᱫᱚ ᱥᱟᱱᱛᱟᱲ ᱠᱚᱣᱟᱜ ᱫᱷᱚᱨᱚᱢ ᱞᱮᱠᱟᱛᱮ ᱵᱷᱮᱜᱟᱨ ᱢᱤᱫᱴᱟᱝ ᱠᱳᱰ ᱧᱟᱢᱚᱜ ᱢᱟ ᱢᱮᱱᱛᱮ᱾ ᱟᱫᱚ ᱛᱟᱦᱞᱮ ᱟᱵᱚ ᱛᱮᱦᱮᱧ ᱡᱟᱦᱟᱸ ᱱᱚᱣᱟ ᱦᱚᱲ ᱞᱮᱠᱷᱟ ᱫᱟᱨᱟᱭ ᱠᱟᱱ ᱫᱚ, ᱢᱤᱢᱤᱫᱴᱟᱝ ᱠᱟᱛᱷᱟ ᱞᱟᱹᱭ ᱨᱮᱭᱟᱜ ᱫᱚ ᱱᱤᱭᱟᱹ ᱠᱟᱱᱟ ᱢᱩᱪᱟᱹᱫ ᱠᱟᱛᱷᱟ, ᱡᱮ ᱚᱱᱟ ᱦᱚᱲ ᱞᱮᱠᱷᱟ ᱫᱚ ᱥᱟᱱᱟᱢ ᱠᱚᱜᱮ ᱟᱵᱚ ᱩᱭᱦᱟᱹᱨ ᱵᱷᱟᱵᱽᱱᱟ ᱠᱟᱛᱮ ᱩᱱᱠᱩ ᱡᱟᱦᱟᱸ ᱦᱚᱲ ᱠᱚ ᱦᱤᱡᱩᱜ ᱫᱚ ᱞᱮᱠᱷᱟ ᱞᱟᱹᱜᱤᱫ ᱛᱮ, ᱩᱱᱠᱩ ᱯᱩᱥᱴᱟᱹᱣ ᱥᱟᱺᱦᱤᱡ ᱵᱚᱱ ᱞᱟᱹᱭ ᱟᱠᱚ ᱢᱮ, ᱟᱞᱮᱭᱟᱜ ᱡᱟᱹᱛᱤ ᱫᱚ ᱥᱟᱱᱛᱟᱲ ᱠᱟᱱᱟ, ᱟᱞᱮᱭᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱟᱨ ᱚᱱᱟ ᱥᱟᱶᱛᱮ ᱡᱟᱦᱟᱸᱭ ᱡᱟᱦᱟᱸᱭ ᱠᱚ ᱠᱩᱞᱤ ᱫᱚ ᱡᱮ ᱟᱛᱳ ᱪᱮᱫ ᱞᱮᱠᱟ ᱠᱟᱛᱮ ᱪᱟᱞᱟᱜ ᱠᱟᱱᱟ, ᱚᱠᱚᱭ ᱟᱛᱳᱭ ᱪᱟᱞᱟᱣᱟ, ᱱᱚᱣᱟ ᱠᱚ ᱵᱩᱴᱟᱹ ᱥᱟᱺᱦᱤᱡ ᱵᱚᱱ ᱞᱟᱹᱭ ᱵᱩᱡᱷᱟᱹᱣ ᱟᱠᱚ ᱢᱟ᱾ ᱱᱚᱣᱟ ᱠᱚᱵᱚᱱ ᱞᱟᱹᱭ ᱟᱠᱚ ᱠᱷᱟᱱ ᱟᱵᱚ ᱛᱮᱦᱮᱧ ᱵᱷᱟᱨᱚᱛ ᱫᱤᱥᱚᱢ ᱨᱮ ᱢᱤᱫᱴᱟᱝ ᱢᱟᱹᱱᱢᱤ ᱞᱮᱠᱟᱛᱮ, ᱢᱤᱫᱴᱟᱝ ᱡᱟᱹᱛᱤ ᱞᱮᱠᱟᱛᱮ ᱟᱵᱚ ᱵᱚᱱ ᱛᱤᱸᱜᱩ ᱠᱮᱴᱮᱡ ᱫᱟᱲᱮᱭᱟᱜᱼᱟ᱾ ᱟᱨ ᱵᱷᱟᱨᱚᱛ ᱥᱚᱨᱠᱟᱨᱟᱜ ᱡᱟᱦᱟᱸ ᱥᱮᱱᱥᱟᱥ, ᱚᱱᱟᱨᱮ ᱟᱵᱚ ᱥᱟᱱᱛᱟᱲ ᱡᱟᱹᱛᱤ ᱵᱷᱮᱜᱟᱨ ᱢᱤᱫᱴᱟᱝ ᱡᱟᱹᱛᱤ ᱠᱟᱱᱟ ᱵᱚᱱ, ᱥᱟᱱᱛᱟᱲ ᱠᱚᱣᱟᱜ ᱵᱷᱮᱜᱟᱨ ᱢᱤᱫᱴᱟᱝ ᱫᱷᱚᱨᱚᱢ ᱠᱟᱱᱟ, ᱚᱱᱟ ᱥᱟᱹᱨᱤ ᱫᱷᱚᱨᱚᱢ ᱟᱵᱚ ᱥᱟᱱᱛᱟᱲ ᱵᱚᱱ ᱵᱟᱲᱟᱭ ᱦᱚᱪᱚ ᱫᱟᱲᱮᱭᱟᱭᱟ ᱟᱨ ᱟᱵᱚ ᱠᱳᱰ ᱦᱚᱸᱵᱚᱱ ᱧᱟᱢ ᱜᱮᱭᱟ᱾ ᱢᱟ ᱟᱫᱚ ᱠᱷᱟᱴᱚ ᱚᱠᱛᱚ ᱨᱮ ᱱᱤᱭᱟᱹ ᱠᱟᱛᱷᱟᱧ ᱢᱮᱱ ᱠᱮᱫᱟ᱾ ᱱᱚᱣᱟ ᱥᱟᱱᱟᱢ ᱠᱚ ᱢᱟᱨᱟᱝ ᱠᱚᱫᱚ ᱟᱨᱦᱚᱸ ᱡᱚᱦᱟᱨ ᱟᱨ ᱦᱩᱰᱤᱧ ᱠᱚᱫᱚ ᱫᱩᱞᱟᱹᱲ ᱠᱚ ᱢᱮᱱ ᱠᱟᱛᱮ ᱤᱧᱟᱹᱜ ᱠᱟᱛᱷᱟᱧ ᱢᱩᱪᱟᱹᱫ ᱠᱮᱫᱟ᱾ ᱡᱚᱦᱟᱨ ᱥᱟᱱᱟᱢ ᱠᱚ᱾